ᱡᱚᱛᱚ ᱠᱚᱜᱮ ᱡᱚᱦᱟᱨ, ᱤᱧ ᱠᱟᱞᱟᱥᱟᱨ ᱦᱮᱢᱵᱨᱚᱢ, ᱟᱯᱮ ᱯᱮ ᱧᱮᱞ ᱮᱫᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱟᱵᱚ ᱥᱳᱥᱟᱞ ᱢᱤᱰᱤᱭᱟ ᱤᱭᱩᱴᱩᱵᱽ ᱥᱟᱶ ᱪᱮᱫ ᱞᱮᱠᱟ ᱵᱚᱱ ᱞᱤᱝᱠᱟ᱾ ᱤᱧᱟᱹᱜ ᱪᱮᱱᱮᱞ ᱯᱮ ᱧᱮᱞ ᱫᱟᱲᱮᱭᱟᱜᱼᱟ, ᱤᱧ ᱯᱷᱮᱥᱵᱩᱠ ᱟᱨ ᱤᱱᱥᱴᱟᱜᱨᱟᱢ ᱤᱭᱩᱴᱩᱵᱽ ᱥᱟᱶ ᱤᱧ ᱞᱤᱝᱠ ᱠᱟᱜ ᱛᱟᱵᱚᱱᱟ᱾ ᱛᱚ ᱱᱚᱣᱟ ᱪᱮᱫ ᱞᱮᱠᱟ ᱵᱚᱱ ᱞᱤᱝᱠᱟ, ᱱᱚᱣᱟ ᱵᱷᱤᱰᱤᱭᱳ ᱞᱟᱹᱭ ᱟᱵᱚᱱᱟ᱾ ᱱᱚᱣᱟ ᱵᱷᱤᱰᱤᱭᱳ ᱟᱞᱚ ᱯᱮ ᱥᱠᱤᱯ ᱛᱟᱵᱚᱱᱟ, ᱮᱦᱚᱵ ᱠᱷᱚᱱ ᱞᱟᱥᱴ ᱦᱟᱹᱵᱤᱡ ᱧᱮᱞ ᱛᱟᱵᱚᱱ ᱯᱮ᱾ ᱟᱨ ᱱᱚᱣᱟ ᱪᱮᱱᱮᱞ ᱯᱮ ᱦᱮᱡ ᱟᱠᱟᱱ ᱠᱷᱟᱱ ᱟᱨ ᱵᱟᱴᱚᱱ ᱞᱤᱝᱠ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱜᱮ ᱱᱚᱝᱠᱟ ᱱᱟᱣᱟ ᱵᱷᱤᱰᱤᱭᱳ ᱟᱯᱞᱳᱰ ᱛᱟᱵᱚᱱ ᱠᱷᱟᱱ ᱡᱚᱛᱚ ᱠᱷᱚᱱ ᱢᱟᱲᱟᱝ ᱨᱮ ᱤᱧᱟᱹᱜ ᱪᱮᱱᱮᱞ ᱱᱳᱴᱤᱯᱷᱤᱠᱮᱥᱚᱱ ᱯᱮ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱪᱮᱱᱮᱞ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱱᱤᱭᱟᱹ ᱵᱷᱤᱰᱤᱭᱳ ᱥᱩᱨᱩᱭᱟ᱾ ᱛᱚᱵᱮ ᱟᱵᱚ ᱱᱤᱛᱚᱜ ᱡᱚᱛᱚ ᱠᱷᱚᱱ ᱢᱟᱲᱟᱝ ᱨᱮ ᱠᱨᱳᱢ ᱵᱨᱟᱣᱡᱟᱨ ᱵᱚᱱ ᱳᱯᱮᱱᱟ᱾ ᱳᱯᱮᱱ ᱠᱟᱛᱮ ᱱᱤᱝᱠᱟ ᱞᱮᱠᱟ ᱨᱮ ᱯᱮᱭᱟ ᱰᱚᱴ ᱢᱮᱱᱟᱜᱼᱟ, ᱟᱨ ᱵᱚᱱ ᱦᱤᱡᱩᱜᱼᱟ, ᱚᱱᱟ ᱠᱟᱛᱮ ᱰᱮᱥᱠᱴᱚᱯ ᱥᱟᱭᱤᱴ ᱵᱚᱱ ᱠᱞᱤᱠᱟ᱾ ᱤᱱᱟᱹ ᱠᱟᱛᱮ ᱱᱚᱰᱮ ᱵᱚᱱ ᱚᱞᱟ youtube.com᱾ ᱚᱱᱟ ᱚᱞ ᱠᱟᱛᱮ, youtube.com ᱚᱞ ᱠᱟᱛᱮ ᱵᱚᱱ ᱥᱟᱨᱪᱟ᱾ ᱥᱟᱨᱪ ᱠᱟᱛᱮ ᱤᱱᱟᱹ ᱠᱟᱛᱮ ᱟᱵᱚ ᱥᱟᱢᱟᱝ ᱢᱤᱫᱴᱮᱡ ᱯᱨᱚᱯᱷᱟᱭᱤᱞ ᱳᱯᱮᱱ ᱮᱱ ᱛᱟᱵᱚᱱᱟ᱾ ᱤᱱᱟᱹ ᱠᱟᱛᱮ ᱟᱵᱚᱣᱟᱜ ᱪᱮᱱᱮᱞ ᱨᱮᱱᱟᱜ ᱞᱳᱜᱳ ᱨᱮᱵᱚᱱ ᱠᱞᱤᱠᱟ᱾ ᱤᱱᱟᱹ ᱠᱟᱛᱮ ᱵᱚᱱ ᱦᱤᱡᱩᱜᱼᱟ your channel ᱨᱮ, ᱚᱱᱟ ᱵᱚᱱ ᱠᱞᱤᱠᱟ᱾ ᱤᱱᱟᱹ ᱠᱟᱛᱮ ᱱᱚᱝᱠᱟ ᱟᱵᱚ ᱥᱟᱢᱟᱝ ᱢᱤᱫᱴᱮᱡ ᱯᱮᱡᱽ ᱳᱯᱮᱱ ᱮᱱᱟ᱾ ᱤᱱᱟᱹ ᱠᱟᱛᱮ ᱠᱟᱥᱴᱚᱢᱟᱭᱤᱡᱽ ᱪᱮᱱᱮᱞ ᱚᱸᱰᱮ ᱯᱮ ᱧᱮᱞ ᱮᱫᱟ, ᱚᱱᱟ ᱨᱮᱵᱚᱱ ᱠᱞᱤᱠᱟ᱾ ᱠᱟᱥᱴᱚᱢᱟᱭᱤᱡᱽ ᱪᱮᱱᱮᱞ ᱨᱮᱵᱚᱱ ᱠᱞᱤᱠᱟ᱾ ᱚᱱᱟ ᱠᱞᱤᱠ ᱠᱟᱛᱮ ᱢᱤᱫᱴᱮᱡ ᱟᱵᱚ ᱥᱟᱢᱟᱝ ᱱᱚᱝᱠᱟ ᱱᱟᱣᱟ ᱯᱮᱡᱽ ᱳᱯᱮᱱ ᱮᱱ ᱜᱮ᱾ ᱚᱸᱰᱮ ᱯᱮ ᱧᱮᱞᱮᱫ ᱠᱟᱱ ᱛᱟᱵᱚᱱᱟ᱾ ᱤᱱᱟᱹ ᱠᱟᱛᱮ ᱚᱱᱮ ᱟᱵᱚ ᱪᱮᱱᱮᱞ ᱨᱮᱱᱟᱜ ᱵᱮᱱᱟᱨ ᱨᱮ, ᱚᱱᱟ ᱨᱮᱵᱚᱱ ᱠᱞᱤᱠᱟ᱾ ᱠᱞᱤᱠ ᱠᱟᱛᱮ ᱟᱵᱚ ᱡᱮ ᱱᱚᱝᱠᱟ ᱠᱚᱱᱟ ᱨᱮ, ᱚᱱᱟ ᱵᱮᱱᱟᱨ ᱪᱚᱴᱠᱟ ᱠᱚᱱᱟ ᱨᱮ ᱚᱱᱠᱟ ᱯᱮᱱᱥᱤᱞ ᱨᱮᱱᱟᱜ ᱢᱤᱫᱴᱮᱡ ᱞᱳᱜᱳ ᱨᱟᱠᱟᱵ ᱮᱱ ᱜᱮ, ᱚᱱᱟ ᱨᱮᱵᱚᱱ ᱠᱞᱤᱠ ᱠᱮᱫ ᱜᱮ᱾ ᱠᱞᱤᱠ ᱠᱟᱛᱮ ᱮᱰᱤᱴ ᱞᱤᱝᱠᱥ, ᱚᱱᱟ ᱨᱮᱵᱚᱱ ᱠᱞᱤᱠᱟ᱾ ᱮᱰᱤᱴ ᱞᱤᱝᱠᱥ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱢᱤᱫᱴᱮᱱ ᱱᱚᱝᱠᱟ ᱯᱮᱡᱽ ᱳᱯᱮᱱ ᱜᱮ, ᱮᱵᱟᱣᱩᱴ ᱨᱮᱱᱟᱜ ᱯᱮᱡᱽ᱾ ᱤᱱᱟᱹ ᱠᱟᱛᱮ ᱡᱚᱛᱚ ᱠᱷᱚᱱ ᱞᱟᱛᱟᱨ ᱩᱛᱟᱹᱨ ᱵᱚᱱ ᱦᱤᱡᱩᱜᱼᱟ᱾ ᱚᱸᱰᱮ ᱯᱮ ᱧᱮᱞᱟ ᱠᱟᱥᱴᱚᱢ ᱞᱤᱝᱠᱥ, ᱚᱱᱟ ᱨᱮᱵᱚᱱ ᱦᱤᱡᱩᱜᱼᱟ᱾ ᱤᱱᱟᱹ ᱠᱟᱛᱮ ᱱᱚᱸᱰᱮ ᱯᱮ ᱧᱮᱞᱟ ᱯᱞᱟᱥ ᱟᱭᱠᱚᱱ ᱢᱮᱱᱟᱜᱼᱟ, ᱮᱰ ᱚᱞ ᱢᱮᱱᱟᱜᱼᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱵᱟᱨᱭᱟ ᱚᱲᱟᱜ ᱳᱯᱮᱱ ᱮᱱ ᱜᱮ᱾ ᱞᱮᱸᱜᱟ ᱟᱲᱮ ᱚᱲᱟᱜ ᱨᱮᱫᱚ ᱞᱤᱝᱠ ᱨᱮᱱᱟᱜ ᱴᱟᱭᱴᱮᱞ ᱵᱚᱱ ᱮᱢᱟ, ᱟᱨ ᱡᱚᱡᱚᱢ ᱟᱲᱮ ᱚᱲᱟᱜ ᱨᱮᱫᱚ URL link ᱵᱚᱱ ᱮᱢᱟ ᱚᱸᱰᱮ ᱫᱚ᱾ ᱛᱚᱵᱮ ᱟᱯᱮᱭᱟᱜ ᱞᱤᱝᱠ ᱨᱮᱱᱟᱜ ᱴᱟᱭᱴᱮᱞ ᱡᱟᱦᱟᱱᱟᱜ ᱜᱮᱯᱮ ᱮᱢ, ᱚᱞ ᱯᱮ᱾ ᱤᱧ ᱫᱚ ᱯᱷᱮᱥᱵᱩᱠ ᱯᱮᱡᱽ ᱨᱮᱱᱟᱜ ᱞᱤᱝᱠ ᱱᱚᱸᱰᱮᱧ ᱮᱢᱟ᱾ Follow me on Facebook page, ᱚᱱᱟᱧ ᱚᱞᱟ᱾ ᱟᱯᱮ ᱴᱷᱮᱱ ᱡᱟᱦᱟᱸᱴᱟᱜ ᱞᱤᱝᱠ ᱯᱮ ᱮᱢᱟ, ᱚᱸᱰᱮᱱᱟᱜ ᱧᱩᱛᱩᱢ ᱨᱮ ᱚᱞ ᱛᱟᱵᱚᱱ ᱯᱮ᱾ ᱚᱞ ᱠᱟᱛᱮ ᱱᱤᱛᱚᱜ ᱫᱚ ᱱᱤᱭᱟᱹ ᱟᱲᱮ ᱫᱚ ᱡᱚᱢ ᱟᱲᱮ ᱚᱲᱟᱜ ᱫᱚ ᱚᱸᱰᱮ ᱚᱱᱟ ᱨᱮᱱᱟᱜ URL ᱚᱸᱰᱮ ᱵᱚᱱ ᱮᱢᱟ᱾ ᱛᱚᱵᱮ ᱱᱤᱛᱚᱜ ᱵᱮᱠ ᱵᱚᱱ ᱦᱤᱡᱩᱜᱼᱟ᱾ ᱱᱤᱛᱚᱜ ᱯᱷᱮᱥᱵᱩᱠ ᱵᱚᱱ ᱦᱤᱡᱩᱜᱼᱟ᱾ ᱯᱷᱮᱥᱵᱩᱠ ᱨᱮ ᱦᱮᱡ ᱠᱟᱛᱮ ᱡᱚᱢ ᱠᱚᱱᱟ ᱨᱮ ᱯᱮᱭᱟ ᱫᱟᱜᱽ ᱢᱮᱱᱟᱜᱼᱟ, ᱚᱸᱰᱮ ᱵᱚᱱ ᱠᱞᱤᱠ ᱠᱟᱛᱮ ᱯᱮᱡᱽ ᱵᱚᱱ ᱦᱤᱡᱩᱜᱼᱟ᱾ ᱯᱮᱡᱽ ᱨᱮ ᱦᱮᱡ ᱠᱟᱛᱮ ᱯᱮᱡᱽ ᱵᱚᱱ ᱳᱯᱮᱱ ᱠᱮᱫ ᱜᱮ᱾ ᱳᱯᱮᱱ ᱠᱟᱛᱮ ᱪᱮᱛᱟᱱ ᱩᱛᱟᱹᱨ ᱨᱮ ᱢᱮᱱᱟᱜ ᱢᱳᱨ ᱚᱯᱥᱮᱱ ᱡᱚᱢ ᱠᱚᱱᱟ ᱨᱮ, ᱚᱱᱟ ᱨᱮᱵᱚᱱ ᱠᱞᱤᱠᱟ᱾ ᱤᱱᱟᱹ ᱠᱟᱛᱮ ᱚᱸᱰᱮ ᱠᱚᱯᱤ ᱯᱮᱡᱽ ᱞᱤᱝᱠ, ᱚᱱᱟ ᱨᱮᱵᱚᱱ ᱠᱞᱤᱠᱟ᱾ ᱯᱮᱡᱽ ᱨᱮᱱᱟᱜ ᱞᱤᱝᱠ ᱱᱚᱸᱰᱮ ᱠᱷᱚᱡ ᱵᱚᱱ ᱠᱚᱯᱤ ᱠᱮᱫ ᱜᱮ, ᱯᱷᱮᱥᱵᱩᱠ ᱯᱮᱡᱽ ᱨᱮᱱᱟᱜ ᱞᱤᱝᱠ᱾ ᱱᱤᱛᱚᱜ ᱟᱨᱦᱚᱸ ᱠᱨᱳᱢ ᱵᱨᱟᱣᱡᱟᱨ ᱨᱮᱵᱚᱱ ᱦᱤᱡᱩᱜᱼᱟ᱾ ᱱᱤᱛᱚᱜ URL ᱚᱞ ᱢᱮᱱᱟᱜ, ᱚᱱᱟ ᱨᱮᱵᱚᱱ ᱠᱞᱤᱠᱟ᱾ ᱡᱟᱦᱟᱸᱴᱟᱜ ᱞᱤᱝᱠ ᱵᱚᱱ ᱠᱚᱯᱤ ᱟᱠᱟᱫ ᱯᱷᱮᱥᱵᱩᱠ ᱯᱮᱡᱽ ᱨᱮᱱᱟᱜ, ᱱᱚᱸᱰᱮ ᱚᱱᱟ ᱯᱮᱥᱴᱟ᱾ ᱚᱸᱰᱮ ᱚᱸᱰᱮᱢ ᱯᱮᱥᱴ ᱠᱮᱫᱟ᱾ ᱤᱱᱟᱹ ᱠᱟᱛᱮ ᱚᱸᱰᱮ ᱯᱮ ᱧᱮᱞ ᱮᱫᱟ ᱞᱟᱛᱟᱨ ᱨᱮ ᱚᱞ ᱢᱮᱱᱟᱜᱼᱟ ᱰᱚᱱ ᱨᱮᱱᱟᱜ ᱚᱯᱥᱮᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱤᱛᱚᱜ ᱫᱚ ᱟᱵᱚᱣᱟᱜ ᱚᱸᱰᱮ ᱯᱮ ᱧᱮᱞ ᱮᱫᱟ ᱥᱮᱵᱷ ᱮᱱ ᱛᱟᱵᱚᱱᱟ᱾ ᱟᱵᱚᱣᱟᱜ ᱯᱷᱮᱥᱵᱩᱠ ᱯᱮᱡᱽ ᱤᱭᱩᱴᱩᱵᱽ ᱥᱟᱶ ᱞᱤᱝᱠ ᱮᱱᱟ᱾ ᱤᱱᱟᱹ ᱠᱟᱛᱮ ᱟᱨᱦᱚᱸ ᱮᱴᱟᱜ ᱞᱤᱝᱠ ᱫᱚ ᱮᱢ ᱥᱟᱱᱟᱭᱮᱫ ᱵᱚᱱᱟ, ᱤᱱᱥᱴᱟᱜᱨᱟᱢ ᱥᱮ ᱡᱟᱦᱟᱱ, ᱛᱚᱵᱮ ᱱᱤᱭᱟᱹ ᱡᱚᱡᱚᱢ ᱟᱲᱮ ᱨᱮ ᱚᱱᱟ ᱯᱷᱮᱥᱵᱩᱠ ᱯᱮᱡᱽ ᱵᱚᱱ ᱚᱞ ᱠᱟᱜᱼᱟ, ᱚᱱᱟ ᱥᱤᱫᱷᱟᱹ ᱨᱮᱵᱚᱱ ᱞᱤᱱᱟ᱾ ᱞᱤᱱ ᱠᱟᱛᱮ ᱟᱵᱚ ᱥᱟᱶ ᱚᱱᱠᱟ ᱯᱮᱱᱥᱤᱞ ᱨᱮᱱᱟᱜ ᱚᱯᱥᱮᱱ ᱨᱮ ᱨᱟᱠᱟᱵ ᱮᱱᱟ᱾ ᱚᱱᱟ ᱠᱞᱤᱠ ᱠᱟᱛᱮ ᱱᱤᱛᱚᱜ ᱧᱮᱞ ᱮᱫᱟ ᱱᱚᱰᱮ ᱟᱨᱦᱚᱸ ᱯᱞᱟᱥ ᱟᱭᱠᱚᱱ ᱦᱮᱡ ᱮᱱᱟ, ᱮᱰ ᱯᱞᱟᱥ ᱟᱭᱠᱚᱱ ᱟᱨ ᱮᱰ ᱚᱞ ᱢᱮᱱᱟᱜᱼᱟ, ᱚᱱᱟ ᱨᱮᱵᱚᱱ ᱠᱞᱤᱠᱟ᱾ ᱚᱱᱟ ᱠᱞᱤᱠ ᱠᱟᱛᱮ ᱱᱚᱰᱮ ᱟᱨ ᱯᱮ ᱧᱮᱞ ᱮᱫᱟ ᱟᱨ ᱢᱤᱫᱴᱮᱡ ᱠᱷᱟᱹᱞᱤ ᱚᱲᱟᱜ ᱱᱚᱰᱮ ᱳᱯᱮᱱ ᱮᱱᱟ᱾ ᱚᱸᱰᱮ ᱫᱚ ᱤᱱᱥᱴᱟᱜᱨᱟᱢ ᱨᱮᱱᱟᱜ ᱞᱤᱝᱠ ᱵᱚᱱ ᱮᱢᱟ᱾ ᱱᱚᱰᱮ ᱫᱚ ᱚᱸᱰᱮᱧ ᱚᱞ ᱛᱟᱵᱚᱱᱟ ᱯᱷᱚᱞᱳ ᱢᱤ ᱚᱱ ᱤᱱᱥᱴᱟᱜᱨᱟᱢ᱾ ᱚᱱᱟ ᱚᱞ ᱠᱟᱛᱮ ᱡᱚᱡᱚᱢ ᱟᱲᱮ ᱨᱮ ᱚᱱᱟ ᱨᱮᱱᱟᱜ URL ᱱᱚᱰᱮ ᱵᱚᱱ ᱯᱮᱥᱴᱟ, ᱚᱱᱟ ᱨᱮᱱᱟᱜ ᱞᱤᱝᱠ ᱱᱚᱰᱮ ᱵᱚᱱ ᱮᱢᱟ᱾ ᱤᱱᱟᱹ ᱠᱟᱛᱮ ᱚᱱᱟ ᱮᱢ ᱠᱟᱛᱮ ᱞᱟᱛᱟᱨ ᱵᱚᱱ ᱧᱮᱞ ᱮᱫᱟ᱾ ᱤᱱᱟᱹ ᱠᱟᱛᱮ ᱟᱨᱦᱚᱸ ᱡᱟᱦᱟᱱᱟᱜ ᱞᱤᱝᱠ ᱨᱮᱱᱟᱜ ᱴᱩᱭᱴᱟᱨ ᱠᱚᱨᱮᱱᱟᱜ ᱮᱢ ᱥᱟᱱᱟᱭᱮᱫ ᱵᱚᱱ ᱠᱷᱟᱡ, ᱱᱚᱰᱮ ᱟᱨᱚ ᱚᱱᱟ ᱯᱞᱟᱥ ᱨᱮᱱᱟᱜ ᱟᱭᱠᱚᱱ ᱵᱚᱱ ᱠᱞᱤᱠᱟ ᱟᱨ ᱵᱚᱱ ᱮᱢ ᱫᱟᱲᱮᱭᱟᱜᱼᱟ᱾ ᱛᱚᱵᱮ ᱱᱟ ᱰᱟᱱ ᱨᱮ ᱱᱤᱛᱚᱜ ᱵᱚᱱ ᱠᱞᱤᱠᱟ᱾ ᱰᱟᱱ ᱨᱮ ᱠᱞᱤᱠ ᱠᱟᱛᱮ ᱱᱤᱛᱚᱜ ᱟᱵᱚᱣᱟᱜ ᱯᱷᱮᱥᱵᱩᱠ ᱟᱨ ᱤᱱᱥᱴᱟᱜᱨᱟᱢ, ᱤᱭᱩᱴᱩᱵᱽ ᱥᱟᱶ ᱞᱤᱝᱠ ᱮᱱᱟ᱾ ᱟᱨ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱜᱮ ᱟᱵᱚᱣᱟᱜ ᱤᱭᱩᱴᱩᱵᱽ ᱯᱨᱚᱯᱷᱟᱭᱤᱞ ᱨᱮᱠᱚ ᱦᱤᱡᱩᱜᱼᱟ, ᱮᱵᱟᱣᱩᱴ ᱨᱮᱠᱚ ᱦᱤᱡᱩᱜᱼᱟ, ᱟᱵᱚ ᱱᱚᱰᱮ ᱠᱷᱚᱡ ᱠᱚ ᱯᱷᱚᱞᱳ ᱫᱟᱲᱮᱭᱟᱵᱚᱱᱟ ᱤᱱᱥᱴᱟᱜᱨᱟᱢ ᱟᱨ ᱯᱷᱮᱥᱵᱩᱠ ᱯᱮᱡᱽ ᱨᱮ᱾ ᱛᱚᱵᱮ ᱛᱮᱦᱮᱧᱟᱜ ᱵᱷᱤᱰᱤᱭᱳ ᱨᱤᱧ ᱞᱟᱹᱭᱟᱫ ᱵᱚᱱᱟ ᱯᱷᱮᱥᱵᱩᱠ ᱟᱨ ᱤᱱᱥᱴᱟᱜᱨᱟᱢ, ᱤᱭᱩᱴᱩᱵᱽ ᱥᱟᱶ ᱪᱮᱫ ᱞᱮᱠᱟ ᱠᱚ ᱞᱤᱝᱠᱟ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱡᱩᱫᱤ ᱢᱚᱡᱽ ᱯᱮ ᱟᱹᱭᱠᱟᱹᱣ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱢᱟ᱾ ᱛᱚᱵᱮ ᱱᱤᱭᱟᱹ ᱫᱚ ᱥᱟᱹᱜᱩᱱ ᱡᱚᱦᱟᱨ᱾